ᱚᱱᱠᱟ ᱜᱮ ᱢᱤᱫᱴᱟᱝ ᱠᱚᱞ ᱦᱮᱡ ᱞᱮᱱᱟ, ᱩᱱᱤ ᱦᱚᱸ ᱨᱤᱞᱮᱴᱤᱵᱷ ᱜᱮ, ᱚᱱᱠᱟ ᱜᱮ ᱢᱮᱛᱟ ᱫᱤᱧᱟᱭ, ᱥᱩᱠ ᱫᱩᱠᱮ ᱨᱚᱯᱚᱲ ᱱᱟᱭ ᱵᱟᱨᱥᱤᱧ ᱯᱮ ᱢᱟᱦᱟ, ᱤᱱᱟᱹ ᱯᱚᱨᱮ ᱢᱮᱛᱟ ᱫᱤᱧᱟᱭ, ᱱᱚᱝᱠᱟ ᱵᱷᱮᱠᱮᱱᱥᱤ ᱚᱰᱚᱠ ᱟᱠᱟᱱᱟ, ᱦᱤᱡᱩᱜ ᱟᱢ ᱠᱤ? ᱟᱞᱮᱭᱟᱜ ᱠᱳᱢᱯᱟᱱᱤ ᱨᱮ ᱵᱷᱟᱹᱜᱤ ᱧᱚᱜ ᱵᱷᱮᱠᱮᱱᱥᱤ ᱢᱤᱫᱴᱟᱝ ᱚᱰᱚᱠ ᱟᱠᱟᱱᱟ, ᱢᱮᱱᱫᱚ ᱵᱷᱟᱹᱜᱤ ᱯᱳᱥᱴ᱾ ᱤᱧ ᱞᱟᱹᱭᱟᱹᱧ, ᱪᱮᱫ ᱠᱳᱢᱯᱟᱱᱤ? ᱵᱟᱝ, ᱠᱳᱢᱯᱟᱱᱤ ᱧᱩᱛᱩᱢ ᱠᱚᱫᱚ ᱵᱟᱠᱚ ᱞᱟᱹᱭᱟ ᱩᱱᱠᱩ ᱫᱚ, ᱞᱟᱹᱭᱟᱠᱚ ᱵᱷᱟᱹᱜᱤ ᱯᱳᱥᱴ, ᱟᱢ ᱤᱱᱴᱟᱨᱵᱷᱤᱭᱩ ᱮᱢ ᱢᱮᱥᱮ, ᱵᱷᱟᱹᱜᱤ ᱥᱮᱞᱟᱨᱤ ᱦᱮᱱᱟᱜᱼᱟ, ᱠᱚᱢᱯᱤᱭᱩᱴᱟᱨ ᱠᱚ ᱢᱟᱲᱟᱝ ᱫᱚᱠᱚ ᱴᱨᱮᱱᱤᱝᱟ, ᱚᱱᱠᱟᱭ ᱞᱟᱹᱭᱟᱢᱟᱭ, ᱦᱟᱱᱟ ᱱᱚᱣᱟ ᱠᱟᱛᱷᱟ ᱛᱮ ᱯᱷᱟᱥᱟᱣ ᱜᱚᱫ ᱠᱟᱢᱟᱭ᱾ ᱯᱷᱟᱥᱟᱣ ᱠᱟᱛᱮᱫ, ᱟᱨ ᱡᱟᱹᱥᱛᱤ ᱠᱩᱲᱤ ᱴᱷᱮᱡ ᱠᱷᱚᱡ ᱜᱮ ᱠᱚᱞ ᱦᱚᱪᱚ ᱠᱚᱣᱟ ᱠᱚ, ᱢᱟᱱᱮ ᱠᱩᱲᱤᱭᱟᱜ ᱟᱲᱟᱝ ᱟᱸᱡᱚᱢ ᱞᱮᱠᱷᱟᱱ ᱠᱚᱲᱟ ᱠᱚᱠᱚ ᱯᱷᱟᱥᱟᱜᱼᱟ ᱟᱹᱰᱤ ᱞᱚᱜᱚᱱ, ᱚᱱᱟ ᱠᱷᱟᱹᱛᱤᱨ ᱠᱩᱲᱤ ᱜᱮᱠᱚ ᱟᱯᱨᱳᱪ ᱠᱚᱣᱟ ᱡᱟᱹᱥᱛᱤ ᱫᱚ, ᱠᱩᱲᱤ ᱠᱚᱜᱮ ᱠᱚ ᱠᱚᱞᱟ᱾ ᱛᱚ ᱚᱱᱠᱟ ᱠᱟᱛᱮᱫ ᱟᱢᱮᱢ ᱪᱟᱞᱟᱜᱼᱟ, ᱪᱟᱞᱟᱣ ᱯᱚᱨᱮ ᱦᱟᱸᱰᱮᱢ ᱡᱚᱭᱮᱱᱤᱝ ᱯᱚᱨᱮ ᱚᱸᱰᱮ ᱫᱚᱢ ᱯᱷᱟᱥᱟᱜᱼᱟ᱾ ᱱᱚᱝᱠᱟ ᱟᱹᱰᱤᱜᱟᱱ ᱜᱟᱛᱮ ᱜᱤᱫᱽᱨᱟᱹ ᱥᱟᱞᱟᱜ ᱚᱱᱠᱟ ᱦᱩᱭ ᱟᱠᱟᱱᱟ, ᱤᱧ ᱥᱟᱞᱟᱜ ᱦᱩᱭ ᱟᱠᱟᱱᱟ, ᱟᱞᱮ ᱯᱷᱮᱢᱤᱞᱤ ᱦᱚᱲ ᱥᱟᱞᱟᱜ, ᱤᱧ ᱫᱟᱫᱟ, ᱤᱧ ᱠᱟᱠᱟ ᱦᱚᱯᱚᱱ, ᱤᱧ ᱠᱷᱚᱡ ᱦᱩᱰᱤᱧᱤᱡ, ᱢᱟᱱᱮ ᱱᱩᱠᱩ ᱠᱚ ᱟᱞᱮ ᱯᱷᱮᱢᱤᱞᱤ ᱨᱮᱱ ᱯᱮ ᱦᱚᱲ ᱯᱩᱱ ᱦᱚᱲ ᱥᱟᱞᱟᱜ ᱦᱩᱭ ᱟᱠᱟᱱᱟ ᱱᱚᱣᱟ ᱜᱷᱚᱴᱚᱱᱟ᱾ ᱚᱱᱟ ᱠᱷᱟᱹᱛᱤᱨ ᱱᱚᱣᱟ ᱫᱚ ᱢᱤᱫᱴᱟᱝ ᱥᱚᱛᱚᱨᱠᱚ ᱦᱤᱥᱟᱹᱵ ᱛᱤᱧ ᱞᱟᱹᱭᱟᱫ ᱯᱮ ᱛᱟᱵᱚᱱᱟ᱾ ᱟᱹᱰᱤ ᱜᱟᱱ ᱛᱟᱭᱚᱢ ᱟᱠᱟᱱᱟ, ᱱᱚᱣᱟ ᱫᱚᱧ ᱵᱟᱲᱟᱭ ᱫᱟᱲᱮᱭᱟᱜ ᱠᱟᱱᱟ᱾ 2014 ᱨᱮ ᱤᱧ ᱥᱟᱞᱟᱜ ᱜᱷᱚᱴᱚᱱᱟ ᱜᱷᱚᱴᱟᱣ ᱮᱱᱟ, ᱛᱟᱞᱟᱨᱮ ᱵᱷᱤᱰᱤᱭᱳ ᱵᱮᱱᱟᱣ ᱠᱟᱛᱷᱟ ᱚᱱᱟ ᱫᱚᱧ ᱦᱤᱲᱤᱧ ᱞᱮᱜᱼᱟ᱾